ᱵᱚᱦᱚᱜ ᱠᱚ ᱦᱟᱹᱥᱩᱧ ᱠᱟᱱᱟ᱾ ᱟᱨ ᱟᱹᱲᱤᱥᱤᱧ ᱵᱩᱡᱷᱟᱹᱣᱮᱫᱼᱟ᱾ ᱮ ᱜᱚ, ᱚᱠᱟᱭᱮᱱᱟᱢ? ᱫᱟᱜ ᱠᱟᱹᱴᱤᱡ ᱫᱮᱥᱮ ᱟᱹᱜᱩᱣᱟᱹᱧ ᱢᱮ᱾ ᱮ ᱜᱚ, ᱪᱮᱫ ᱮᱢ ᱦᱚᱦᱚ ᱠᱮᱜᱼᱟ? ᱮ ᱜᱚ, ᱫᱟᱜ ᱠᱟᱹᱴᱤᱡ ᱟᱹᱜᱩᱧ ᱢᱮᱥᱮ, ᱟᱹᱲᱤᱥ ᱜᱤᱧ ᱵᱩᱡᱷᱟᱹᱣᱮᱫᱟ᱾ ᱚ, ᱫᱟᱜ ᱠᱟᱹᱴᱤᱡ ᱵᱟᱝ? ᱦᱳᱭ, ᱦᱟᱯᱮᱧ ᱟᱹᱜᱩᱣᱟᱢ ᱠᱟᱱᱟ᱾ ᱮ ᱜᱚ, ᱱᱟᱦᱟᱜ ᱫᱟᱜ ᱤᱧ ᱟᱹᱜᱩ ᱠᱟᱜᱼᱟ᱾ ᱫᱮ, ᱵᱮᱨᱮᱫ ᱢᱮ᱾ ᱮ ᱜᱚ, ᱪᱮᱫ ᱞᱮᱠᱟᱢ ᱵᱩᱡᱷᱟᱹᱣᱮᱫᱼᱟ? ᱮ ᱜᱚ, ᱴᱳᱴᱟᱞ ᱵᱮᱥ ᱜᱮ ᱵᱟᱹᱧ ᱵᱩᱡᱷᱟᱹᱣᱮᱫᱼᱟ, ᱟᱹᱲᱤᱥ ᱜᱤᱧ ᱵᱩᱡᱷᱟᱹᱣᱮᱫᱼᱟ᱾ ᱟᱹᱲᱤᱥ ᱜᱮᱢ ᱵᱩᱡᱷᱟᱹᱣᱮᱫᱼᱟ? ᱦᱮᱸ᱾ ᱮ ᱜᱚ, ᱤᱭᱟᱹ ᱨᱟᱱ ᱠᱚᱢᱟᱢ ᱡᱚᱢᱮᱫ ᱜᱮ ᱫᱚ? ᱮ ᱜᱚ, ᱨᱟᱱ ᱠᱚᱧ ᱡᱚᱢᱮᱫ ᱨᱮᱦᱚᱸ ᱵᱮᱥ ᱜᱮ ᱵᱟᱹᱧ ᱵᱩᱡᱷᱟᱹᱣᱮᱫᱼᱟ, ᱤᱱᱠᱟᱹ ᱜᱤᱧ ᱵᱩᱡᱷᱟᱹᱣᱮᱫᱼᱟ, ᱱᱟᱥᱮᱱᱟᱜ ᱦᱚᱸ ᱯᱚᱨᱤᱵᱚᱨᱛᱚᱱ ᱵᱟᱹᱧ ᱵᱩᱡᱷᱟᱹᱣᱮᱫᱼᱟ᱾ ᱮ ᱜᱚ, ᱭᱟ ᱛᱚᱵᱮ ᱪᱮᱫ ᱞᱟᱝ ᱪᱤᱠᱟᱹᱭᱟ? ᱛᱚᱵᱮ ᱨᱟᱱ ᱜᱮᱞᱟᱝ ᱵᱚᱫᱚᱞᱟ, ᱵᱟᱲᱟᱭ ᱠᱮᱜᱼᱟᱢ? ᱨᱟᱱ ᱞᱟᱝ ᱵᱚᱫᱚᱞᱟ, ᱧᱮᱞ ᱢᱮ ᱜᱟᱱᱚᱜᱼᱟ ᱯᱟ ᱱᱟᱦᱟᱜ ᱯᱟᱞᱮᱱ᱾ ᱮ ᱜᱚ, ᱨᱟᱱ ᱢᱟᱱᱮᱢ ᱵᱚᱫᱚᱞ ᱜᱮ ᱛᱤᱧᱟ᱾ ᱦᱮᱸ᱾ ᱟᱨ ᱪᱮᱫ ᱤᱧ ᱞᱟᱹᱭᱮᱫ ᱛᱟᱦᱮᱸ ᱢᱟᱥᱮ, ᱟᱢ ᱮᱠᱞᱟ ᱛᱮ ᱛᱤᱱᱟᱹᱜ ᱫᱤᱱ ᱱᱚᱝᱠᱟᱢ ᱠᱟᱹᱢᱤᱭᱟ ᱞᱟᱹᱭ ᱢᱮᱥᱮ? ᱮᱜᱳ ᱭᱟ, ᱦᱳᱭ, ᱟᱫᱚ ᱟᱞᱟᱝᱟᱜ ᱠᱟᱹᱢᱤ ᱫᱚ ᱚᱠᱚᱭ ᱠᱟᱹᱢᱤᱭᱟ ᱢᱟᱥᱮ? ᱟᱢ ᱱᱚᱜᱼᱚᱭ ᱮᱢ ᱨᱩᱣᱟᱹᱜ ᱠᱟᱱ ᱠᱷᱚᱱ ᱟᱫᱚ ᱤᱧ ᱜᱤᱧ ᱠᱟᱹᱢᱤ ᱵᱟᱲᱟᱭᱮᱫᱼᱟ᱾ ᱟᱨ ᱵᱟᱠᱷᱟᱱ ᱪᱮᱫ ᱤᱧ ᱞᱟᱹᱭᱮᱫ ᱛᱟᱦᱮᱱ ᱢᱟᱥᱮ? ᱦᱟᱸᱰᱮ ᱚᱲᱟᱜ ᱪᱟᱞᱟᱜ ᱢᱮ, ᱚᱸᱰᱮ ᱵᱟᱵᱟ ᱟᱨ ᱟᱭᱳ ᱞᱟᱹᱭᱟ ᱠᱤᱱ ᱢᱮ, ᱵᱚᱠᱚᱧ ᱠᱩᱲᱤ ᱛᱟᱹᱱᱤᱡ ᱟᱹᱜᱩᱭᱮ ᱢᱮ᱾ ᱮᱜᱳ ᱭᱟ, ᱟᱢ ᱫᱚ ᱱᱟᱦᱟᱜ ᱮᱢ ᱨᱩᱣᱟᱹᱜ ᱠᱟᱱ ᱫᱚ ᱪᱮᱫ ᱥᱟᱨᱟ ᱡᱤᱭᱚᱱ ᱱᱚᱝᱠᱟ ᱜᱮᱢ ᱨᱩᱣᱟᱹᱜ ᱛᱮ? ᱱᱚᱜᱼᱚᱭ ᱱᱟᱦᱟᱜ ᱯᱟᱞᱮᱢ ᱨᱩᱣᱟᱹᱜ ᱠᱟᱱᱟ, ᱜᱟᱯᱟ ᱢᱮᱭᱟᱝ ᱠᱚᱛᱮᱢ ᱵᱮᱥᱚᱜᱼᱟ ᱱᱟᱦᱟᱜ ᱯᱟᱞᱮ᱾ ᱮᱜᱳ, ᱤᱧᱤᱧ ᱞᱟᱹᱭᱮᱫ ᱛᱟᱦᱮᱱ, ᱟᱫᱚ ᱟᱹᱜᱩ ᱞᱮᱠᱷᱟᱱᱮᱢ ᱡᱟᱦᱟᱸᱭ ᱜᱮ ᱩᱱᱤ ᱠᱚ ᱠᱟᱹᱢᱤ ᱵᱟᱲᱟ ᱠᱮᱭᱟ᱾ ᱚ ᱦᱚ, ᱚᱱᱠᱟ ᱠᱟᱛᱷᱟᱢ ᱞᱟᱹᱭᱮᱫᱼᱟ ᱵᱟ? ᱦᱳᱭ᱾ ᱚᱱᱟ ᱢᱟ ᱠᱟᱛᱷᱟ ᱠᱟᱱ ᱜᱮᱭᱟ᱾ ᱦᱚ, ᱴᱷᱤᱠ ᱜᱮᱭᱟ, ᱟᱢ ᱡᱚᱠᱷᱚᱱᱮᱢ ᱞᱟᱹᱭᱮᱫᱼᱟ ᱵᱚᱠᱚᱢ ᱠᱩᱲᱤ ᱟᱹᱜᱩ, ᱛᱚᱵᱮ ᱞᱟᱝ ᱟᱹᱜᱩᱭᱮᱭᱟ᱾ ᱮ ᱭᱟ, ᱥᱩᱢᱤᱢ ᱦᱮᱡ ᱮᱱᱟ ᱵᱟ? ᱢᱟ ᱫᱩᱲᱩᱵ ᱢᱮ᱾ ᱟᱫᱚ ᱵᱟᱢ ᱯᱷᱳᱱᱮᱜᱼᱟ? ᱛᱤᱧᱟ ᱵᱟᱹᱧ ᱯᱷᱳᱱ ᱞᱮᱜᱼᱟ᱾ ᱤᱧ ᱡᱩᱫᱤᱧ ᱯᱷᱳᱱᱟᱢᱟ ᱟᱨᱦᱚᱸ ᱤᱧ ᱴᱷᱮᱱᱮᱢ ᱪᱟᱞᱟᱣ ᱠᱚᱜᱼᱟ ᱦᱩᱱᱟᱹᱝ, ᱟᱫᱚ ᱤᱱᱟᱹ ᱥᱚᱢᱚᱭ ᱨᱮ ᱡᱩᱫᱤ ᱤᱧ ᱫᱚ ᱡᱟᱦᱟᱱᱟᱜ ᱠᱚ ᱠᱷᱚᱭ ᱠᱮᱭᱟ, ᱚᱠᱚᱭ ᱮᱢᱟᱭ ᱠᱚᱜᱼᱟ? ᱚᱱᱟᱛᱮ ᱵᱟᱹᱧ ᱯᱷᱳᱱ ᱞᱮᱜᱼᱟ᱾ ᱚ ᱦᱚ, ᱭᱟ ᱦᱳᱭ ᱭᱟ ᱥᱩᱢᱤ, ᱵᱷᱟᱹᱜᱤᱢ ᱠᱟᱹᱢᱤ ᱠᱮᱜᱼᱟ ᱵᱟᱢ ᱯᱷᱳᱱ ᱟᱹᱫᱤᱧᱟ᱾ ᱟᱫᱚ ᱦᱳᱭ, ᱡᱮᱦᱮᱛᱩ ᱪᱷᱚᱠᱚ ᱠᱷᱚᱱᱮᱢ ᱛᱟᱲᱟᱢ ᱦᱮᱡ ᱮᱱᱟ, ᱟᱫᱚ ᱦᱳᱭ᱾ ᱟᱫᱚ ᱱᱚᱜᱼᱚᱭ ᱟᱢ ᱫᱚ ᱱᱚᱜᱼᱚᱭ ᱱᱤᱛᱚᱜ ᱡᱚᱢ ᱵᱟᱲᱟ ᱟᱠᱟᱫ ᱛᱮ ᱱᱚᱜᱼᱚᱭ ᱨᱟᱱᱤᱧ ᱮᱢᱟᱭ ᱠᱟᱱᱟ᱾ ᱟᱹᱰᱤ ᱦᱟᱲᱟᱜ ᱠᱟᱱᱟ ᱱᱚᱣᱟ ᱨᱟᱱ ᱦᱚᱸ᱾ ᱮᱜᱳ ᱭᱟ, ᱨᱟᱱ ᱫᱚ ᱦᱟᱲᱦᱟᱫ ᱜᱮᱭᱟ ᱟᱨ ᱨᱟᱱ ᱠᱚᱫᱚ ᱦᱮᱣᱮᱨ ᱜᱮᱭᱟ᱾ ᱚᱱᱟ ᱠᱚ ᱞᱟᱹᱭ ᱫᱚ ᱦᱟᱲᱦᱟᱫ ᱠᱤᱝᱵᱟ ᱦᱮᱣᱮᱨ ᱠᱤ ᱡᱟᱦᱟᱸ ᱞᱮᱠᱟ ᱜᱮ ᱵᱩᱡᱷᱟᱹᱜ, ᱚᱱᱟ ᱫᱚ ᱚᱠᱟ ᱟᱵᱚᱣᱟᱜ ᱢᱚᱪᱟ ᱵᱮᱥ ᱵᱟᱭ ᱵᱩᱡᱷᱟᱹᱜᱼᱟ, ᱚᱱᱟ ᱟᱵᱚᱣᱟᱜ ᱦᱚᱲᱢᱚ ᱞᱟᱹᱜᱤᱫ ᱵᱮᱥᱟ᱾ ᱟᱨ ᱱᱚᱜᱼᱚᱭ ᱡᱮ ᱪᱤᱱᱤ ᱠᱚ, ᱜᱩᱲ ᱠᱚ, ᱱᱚᱣᱟ ᱠᱚᱫᱚ ᱟᱵᱚᱣᱟᱜ ᱦᱚᱲᱢᱚ ᱞᱟᱹᱜᱤᱫ ᱫᱚ ᱠᱷᱟᱨᱟᱯ ᱜᱮᱭᱟ᱾ ᱢᱚᱪᱟ ᱞᱟᱹᱜᱤᱫ ᱥᱤᱵᱤᱞ, ᱠᱤᱱᱛᱩ ᱦᱚᱲᱢᱚ ᱞᱟᱹᱜᱤᱫ ᱫᱚ ᱠᱷᱟᱨᱟᱯ ᱜᱮᱭᱟ᱾ ᱚᱱᱟ ᱠᱷᱟᱹᱛᱤᱨ ᱨᱟᱱ ᱫᱚ ᱚᱱᱠᱟᱱᱟᱜ ᱛᱮᱠᱚ ᱵᱮᱱᱟᱣᱟ᱾ ᱮ ᱫᱤ, ᱟᱫᱚ ᱱᱚᱝᱠᱟ ᱫᱚ ᱛᱤᱱ ᱫᱤᱱ ᱠᱷᱚᱱᱮᱢ ᱵᱩᱡᱷᱟᱹᱣᱮᱜᱼᱟ? ᱮ ᱢᱟᱹᱭ, ᱟᱹᱰᱤ ᱫᱤᱱ ᱦᱩᱭᱱᱟ ᱱᱚᱝᱠᱟ ᱜᱮ ᱨᱩᱣᱟᱹᱜ ᱠᱟᱱᱟ, ᱟᱨ ᱟᱢ ᱛᱮᱧᱟᱜ ᱨᱟᱱᱮ ᱟᱹᱜᱩᱣᱟᱹᱧ ᱠᱟᱱᱟ, ᱡᱚᱢᱮᱫ ᱨᱮᱦᱚᱸ ᱤᱱᱠᱟᱹ ᱜᱤᱧ ᱵᱩᱡᱷᱟᱹᱣᱮᱫ, ᱵᱮᱥ ᱜᱮ ᱵᱟᱹᱧ ᱵᱩᱡᱷᱟᱹᱣᱮᱫ, ᱵᱮᱥ ᱜᱮ ᱵᱟᱹᱧ ᱵᱮᱥᱚᱜ ᱠᱟᱱᱟ᱾ ᱟᱫᱚ ᱞᱟᱹᱭ ᱦᱚᱸ ᱵᱟᱵᱤᱱ ᱞᱟᱹᱭ ᱵᱟᱲᱟᱭᱟᱹᱧ ᱠᱟᱱᱟ᱾ ᱮ ᱢᱟᱹᱭ, ᱟᱢ ᱛᱮᱧᱟᱜ ᱩᱱᱫᱤᱱ ᱠᱷᱚᱱᱤᱧ ᱞᱟᱹᱭᱟᱭ ᱠᱟᱱ ᱜᱮᱭᱟ, ᱟᱫᱚ ᱟᱫᱚ ᱟᱢ ᱛᱮᱧᱟᱝ ᱮ ᱞᱟᱹᱭᱮᱜᱼᱟ, ᱩᱱᱠᱩ ᱢᱟ ᱚᱲᱟᱜ ᱨᱮ ᱪᱮᱫ ᱠᱟᱹᱢᱤ ᱠᱚ ᱛᱟᱦᱮᱸ ᱠᱚᱜ ᱛᱟᱠᱚᱣᱟ ᱟᱨ ᱟᱢ ᱢᱟ ᱠᱚᱞᱮᱡᱽ ᱮᱢ ᱪᱟᱞᱟᱜ ᱠᱟᱱᱟ, ᱪᱷᱩᱴᱤ ᱦᱚᱸ ᱵᱟᱹᱱᱩᱜ ᱛᱟᱯᱮ᱾ ᱪᱷᱩᱴᱤ ᱦᱚᱸ ᱵᱟᱹᱱᱩᱜ ᱛᱟᱞᱮ᱾ ᱮ ᱥᱩᱢᱤ, ᱦᱳᱭ, ᱟᱫᱚ ᱤᱧ ᱢᱮᱱᱮᱜᱼᱟ, ᱚᱞᱚᱜ ᱜᱤᱫᱽᱨᱟᱹ ᱪᱮᱫᱟᱜ ᱵᱚᱱ ᱰᱤᱥᱴᱟᱵ ᱮᱭᱟ? ᱟᱫᱚ ᱡᱟᱦᱟᱸ ᱩᱰᱟᱹᱝ ᱱᱟᱦᱟᱜ ᱠᱟᱹᱢᱤ ᱛᱟᱞᱟᱝ, ᱤᱧ ᱢᱮᱱᱟᱹᱧ, ᱤᱧ ᱜᱤᱧ ᱧᱮᱞ ᱜᱚᱫ ᱠᱟᱜᱼᱟ᱾ ᱮ ᱛᱮᱧᱟᱝ, ᱚᱱᱠᱟ ᱫᱚ ᱪᱮᱫ ᱦᱚᱸ ᱵᱟᱹᱱᱩᱜ ᱟᱹᱱᱤᱡ ᱠᱟᱹᱢᱤ ᱫᱚ ᱱᱤᱛᱚᱜ ᱫᱚ᱾ ᱤᱧ ᱢᱟ ᱠᱚᱞᱮᱡᱽ ᱯᱷᱨᱤ ᱜᱮᱭᱟᱹᱧ ᱥᱮ, ᱟᱫᱚ ᱚᱱᱠᱟ ᱪᱟᱞᱟᱣ ᱦᱚᱸ ᱵᱟᱹᱧ ᱪᱟᱞᱟᱜ ᱠᱟᱱᱟ ᱡᱟᱹᱥᱛᱤ ᱫᱚ᱾ ᱚ ᱦᱚᱸ᱾ ᱦᱳᱭ, ᱟᱫᱚ ᱟᱢ ᱫᱟᱹᱭ ᱞᱟᱹᱭ ᱠᱮᱫ ᱠᱷᱟᱹᱛᱤᱨ ᱛᱮ ᱱᱤᱭᱟᱹ ᱫᱷᱟᱣ ᱫᱚᱧ ᱠᱷᱚᱵᱚᱨᱟᱫ ᱢᱮᱭᱟ᱾ ᱟᱫᱚᱭ ᱢᱮᱱᱮᱜᱼᱟ, ᱤᱧ ᱟᱹᱣᱨᱤᱧ ᱵᱮᱥᱚᱜ ᱵᱷᱳᱨ ᱨᱮ ᱛᱟᱦᱮᱸ ᱦᱟᱛᱟᱲᱚᱜ ᱟᱢ᱾ ᱚ, ᱛᱚᱵᱮ ᱴᱷᱤᱠ ᱜᱮᱭᱟ᱾ ᱦᱳᱭ, ᱮ ᱥᱩᱢᱤ᱾ ᱪᱮᱫ? ᱤᱭᱟᱹ, ᱟᱫᱚ ᱡᱟᱹᱥᱛᱤ ᱫᱚ ᱟᱞᱚᱢ ᱯᱮᱲᱟ ᱦᱚᱲᱚᱜᱼᱟ, ᱪᱮᱫ ᱢᱟᱥᱮ? ᱦᱚᱸ᱾ ᱤᱭᱟᱹ, ᱪᱮᱫ ᱠᱚᱧ ᱪᱚᱸᱫᱟ ᱵᱟᱲᱟ ᱟᱠᱟᱫᱼᱟ, ᱫᱩ ᱧᱮᱞ ᱢᱮ, ᱠᱩᱥᱤᱭᱟᱜ ᱟᱢ ᱥᱮ ᱵᱟᱢ ᱠᱩᱥᱤᱭᱟᱜᱼᱟ᱾ ᱦᱳᱭ, ᱦᱚᱸ, ᱟᱢ ᱛᱮᱜᱮ, ᱛᱚᱵᱮ ᱴᱷᱤᱠ ᱜᱮᱭᱟ᱾ ᱡᱟᱸᱜᱟ ᱠᱚ ᱟᱢ ᱛᱮᱜᱮ ᱟᱹᱨᱩᱵ ᱯᱟᱨᱥᱟᱜ ᱛᱮ, ᱟᱫᱚ ᱚᱲᱟᱜ ᱠᱚ ᱥᱮᱱ ᱵᱮᱜᱽ ᱠᱚ ᱤᱫᱤ ᱢᱮ᱾ ᱦᱚᱸ, ᱫᱤ, ᱦᱚᱸ᱾ ᱮ ᱜᱚ, ᱤᱭᱟᱹ ᱢᱟ, ᱜᱤᱛᱤᱡ ᱡᱤᱨᱟᱹᱜ ᱢᱮ᱾ ᱮ, ᱨᱩᱭᱠᱟᱹᱫᱟ᱾ ᱭᱟ, ᱦᱳᱭ, ᱴᱩᱱᱟᱹ ᱵᱟᱹᱵᱩ᱾ ᱮ, ᱨᱩᱭᱠᱟᱹᱫᱟ, ᱪᱮᱫ ᱠᱚᱢ ᱪᱤᱠᱟᱹ ᱵᱟᱲᱟᱭᱮᱫᱼᱟ? ᱛᱮᱦᱮᱧ ᱜᱟᱯᱟ ᱢᱟ ᱡᱟᱣ ᱞᱮᱠᱟ ᱢᱟ ᱵᱟᱹᱧ ᱧᱮᱞ ᱵᱟᱲᱟᱭᱮᱫ ᱢᱮ ᱫᱚ᱾ ᱥᱮ ᱠᱟᱹᱢᱤᱢ ᱪᱟᱞᱟᱜ ᱠᱟᱱᱟ? ᱭᱟ, ᱪᱮᱫ ᱤᱧ ᱞᱟᱹᱭᱟᱢᱟ, ᱵᱩᱡᱷᱟᱹᱣ ᱠᱮᱜᱼᱟᱢ ᱴᱩᱱᱟᱹ᱾ ᱭᱟ, ᱟᱢ ᱦᱤᱞᱤ ᱨᱩᱣᱟᱹᱜ ᱠᱟᱱᱟᱭ ᱭᱟ, ᱚᱱᱟ ᱠᱷᱟᱹᱛᱤᱨ ᱛᱮ ᱟᱫᱚ ᱚᱱᱠᱟ ᱚᱲᱟᱜ ᱠᱷᱚᱱ ᱚᱠᱟ ᱥᱮᱱ ᱦᱚᱸ ᱵᱟᱹᱧ ᱚᱰᱚᱠ ᱵᱟᱲᱟ ᱫᱟᱲᱮᱭᱟᱜ ᱠᱟᱱᱟ᱾ ᱚ ᱦᱚ, ᱤᱧ ᱦᱤᱞᱤ ᱨᱩᱣᱟᱹᱜ ᱠᱟᱱᱟ ᱵᱟ? ᱦᱳᱭ ᱭᱟ᱾ ᱮ ᱫᱟ, ᱟᱫᱚ ᱤᱧ ᱦᱤᱞᱤ ᱫᱚ ᱛᱤᱥ ᱠᱷᱚᱱᱮ ᱨᱩᱣᱟᱹᱜ ᱠᱟᱱᱟ? ᱭᱟ, ᱱᱚᱜᱼᱚᱭ ᱦᱩᱭᱱᱟ, ᱢᱤᱫ ᱦᱟᱴ ᱜᱟᱱᱮ ᱦᱩᱭᱱᱟ ᱨᱩᱣᱟᱹᱜ ᱠᱟᱱᱟᱭ, ᱵᱟᱲᱟᱭ ᱠᱮᱜᱼᱟᱢ᱾ ᱚ ᱦᱚ, ᱮ ᱫᱟ, ᱟᱫᱚ ᱨᱟᱱ ᱠᱚᱫᱚᱢ ᱟᱹᱜᱩ ᱠᱟᱣᱫᱮᱭᱟ ᱥᱮ ᱵᱟᱝ? ᱭᱟ, ᱨᱟᱱ ᱠᱚᱫᱚᱧ ᱟᱹᱜᱩᱣᱟᱭ ᱠᱟᱱ ᱜᱮᱭᱟ, ᱢᱤᱫ ᱴᱷᱮᱱ ᱠᱷᱚᱱᱤᱧ ᱟᱹᱜᱩᱣᱟᱭ ᱠᱟᱱ ᱛᱟᱦᱮᱸᱫ, ᱚᱸᱰᱮ ᱡᱚᱢ ᱵᱟᱲᱟ ᱠᱮᱜᱼᱟᱭ, ᱛᱟᱨᱯᱚᱨᱮ ᱚᱱᱟ ᱪᱮᱫ ᱦᱚᱸ ᱵᱟᱭ ᱯᱷᱟᱨᱪᱟ ᱞᱮᱱᱠᱷᱟᱱ ᱫᱚ ᱨᱟᱱ ᱞᱤᱧ ᱵᱚᱫᱚᱞ ᱠᱮᱜᱼᱟ᱾ ᱨᱟᱱ ᱵᱤᱱ ᱵᱚᱫᱚᱞ ᱠᱮᱜᱼᱟ ᱵᱟ? ᱦᱳᱭ᱾ ᱟᱫᱚ ᱱᱤᱛ ᱫᱚ ᱵᱮᱥ ᱧᱚᱜ ᱵᱩᱡᱷᱟᱹᱣᱮᱜᱼᱟ? ᱦᱳᱭ, ᱱᱤᱛᱚᱜ ᱫᱚ ᱱᱟᱥᱮᱱᱟᱜ ᱵᱮᱥ ᱧᱚᱜ ᱵᱩᱡᱷᱟᱹᱣᱮᱜᱼᱟ, ᱟᱨ ᱤᱨᱤᱞᱤᱧ ᱠᱩᱲᱤ ᱦᱮᱡ ᱟᱠᱟᱱᱟᱭ, ᱚᱱᱟ ᱠᱷᱟᱹᱛᱤᱨ ᱛᱮ ᱠᱟᱹᱢᱤ ᱠᱚᱫᱚ ᱦᱟᱞᱠᱟ ᱧᱚᱜᱚᱜ ᱠᱟᱱᱟᱞᱤᱧ᱾ ᱚ, ᱦᱳᱭ, ᱟᱫᱚ ᱤᱧ ᱦᱚᱸ ᱵᱟᱹᱧ ᱧᱮᱞ ᱵᱟᱲᱟᱭᱮᱫ ᱢᱮ ᱛᱟᱦᱮᱸᱫ ᱥᱮ, ᱚᱱᱟᱛᱤᱧ ᱞᱟᱹᱭᱟ ᱯᱟᱪᱮ ᱠᱟᱹᱢᱤᱢ ᱪᱟᱞᱟᱣ ᱮᱱᱟ᱾ ᱭᱟ, ᱵᱟᱝᱟ, ᱤᱧ ᱦᱚᱸ ᱚᱲᱟᱜ ᱨᱮᱜᱮ ᱢᱤᱱᱟᱹᱧᱟ, ᱱᱚᱜᱼᱚ ᱱᱚᱝᱠᱟ᱾ ᱟᱫᱚ ᱦᱟᱹᱱᱠᱩ ᱴᱷᱩᱢᱯᱩ ᱮᱢᱟᱱ, ᱦᱟᱹᱱᱠᱩ ᱵᱟᱹᱯᱤ ᱮᱢᱟᱱ ᱠᱚ ᱪᱟᱞᱟᱣ ᱮᱱᱟ ᱥᱮ, ᱤᱧ ᱞᱟᱹᱭ ᱪᱮᱫ ᱪᱚ ᱩᱱᱠᱩ ᱥᱟᱞᱟᱜ ᱟᱢ ᱦᱚᱸᱢ ᱪᱟᱞᱟᱣ ᱮᱱᱟ᱾ ᱚ ᱦᱚᱸ, ᱤᱭᱟᱹ, ᱵᱟᱝᱟ, ᱵᱟᱹᱧ ᱪᱟᱞᱟᱣ ᱠᱟᱱᱟ᱾ ᱮ ᱴᱩᱱᱟᱹ ᱵᱟᱹᱵᱩ, ᱦᱮᱸ? ᱢᱟ ᱤᱱᱠᱟᱹ ᱫᱷᱟᱨᱟ ᱜᱮᱞᱟᱝ ᱨᱚᱯᱚᱲᱟ, ᱤᱧ ᱚᱲᱟᱜ ᱤᱧ ᱪᱟᱞᱟᱣ ᱞᱮᱱ ᱜᱮ, ᱵᱩᱡᱷᱟᱹᱣ ᱠᱮᱜᱼᱟᱢ? ᱚ, ᱚᱲᱟᱜ ᱮᱢ ᱪᱟᱞᱟᱣ, ᱦᱳᱭ, ᱫᱩ ᱛᱚᱵᱮ ᱚᱲᱟᱜ ᱪᱟᱞᱟᱜ ᱢᱮ, ᱟᱨ ᱦᱤᱞᱤ ᱠᱚ ᱮᱠᱞᱟ ᱚᱲᱟᱜ ᱨᱮᱱᱟᱜ ᱵᱟᱹᱜᱤ ᱤᱭᱟᱹ, ᱟᱨ ᱟᱞᱮ ᱚᱲᱟᱜ ᱠᱚ ᱥᱮᱱ ᱦᱚᱸ ᱵᱟᱢ ᱪᱟᱞᱟᱣ ᱵᱟᱲᱟᱜ ᱠᱟᱱ ᱛᱮᱭᱟ, ᱤᱨᱤᱞᱤᱧ ᱠᱩᱲᱤ ᱦᱮᱡ ᱟᱠᱟᱱᱟᱧ ᱞᱟᱹᱭᱟᱢ ᱠᱟᱹᱱᱟᱹᱧ᱾ ᱚ ᱦᱚ, ᱤᱨᱤᱞ ᱢᱮ ᱠᱩᱲᱤ ᱛᱟᱢ ᱦᱮᱡ ᱟᱠᱟᱱᱟ ᱵᱟ? ᱦᱳᱭ᱾ ᱴᱷᱤᱠ ᱜᱮᱭᱟ, ᱨᱩᱭᱠᱟᱹ ᱫᱟ, ᱫᱷᱤᱱᱟᱹᱝ ᱛᱟᱨᱟᱥᱤᱧ ᱠᱚ ᱥᱮᱱᱟᱜ ᱛᱚᱵᱮᱧ ᱪᱟᱞᱟᱜᱼᱟ᱾ ᱦᱚᱸ, ᱴᱷᱤᱠ ᱜᱮᱭᱟ ᱛᱚᱵᱮ, ᱦᱮᱸ? ᱦᱚᱸ, ᱦᱚᱸ᱾ ᱭᱟ ᱢᱟ, ᱦᱟᱹᱱᱤ ᱟᱫᱚ ᱥᱟᱸᱜᱟᱛ ᱠᱩᱲᱤ ᱦᱮᱡ ᱟᱠᱟᱱᱟ, ᱥᱟᱞᱟ ᱤᱧ ᱫᱚ ᱵᱟᱰᱟᱭ ᱜᱮ ᱵᱟᱹᱧ ᱵᱟᱰᱟᱭ ᱠᱟᱣᱱᱟ᱾ ᱦᱟᱯᱮ, ᱫᱷᱤᱱᱟᱹᱝ ᱛᱟᱨᱟᱥᱤᱧ ᱛᱟᱹᱱᱤᱡ ᱟᱠᱚ ᱚᱲᱟᱜ ᱥᱮᱱ ᱱᱟᱜ ᱫᱟᱬᱟᱱᱤᱧ ᱪᱟᱞᱟᱜ᱾ ᱭᱟ ᱢᱟ, ᱫᱷᱤᱱᱟᱹᱝ ᱛᱟᱨᱟᱥᱤᱧ? ᱫᱷᱤᱱᱟᱹᱝ ᱛᱟᱨᱟᱥᱤᱧ ᱢᱟ ᱟᱨᱦᱚᱸ ᱪᱮᱛᱟ ᱦᱟᱴ ᱥᱮᱱᱤᱧ ᱪᱟᱞᱟᱜᱼᱟ᱾ ᱵᱟᱝᱟ, ᱫᱷᱤᱱᱟᱹᱝ ᱛᱟᱨᱟᱥᱤᱧ ᱫᱚ ᱦᱟᱴ ᱜᱤᱧ ᱪᱟᱞᱟᱜᱼᱟ᱾ ᱟᱨ ᱡᱟᱦᱟᱸ ᱛᱤᱥ ᱜᱮ ᱱᱟᱜ ᱥᱟᱸᱜᱟᱛ ᱠᱩᱲᱤ ᱥᱟᱞᱟᱜ ᱫᱚᱧ ᱧᱮᱯᱮᱞᱟ᱾ ᱦᱟᱯᱮ, ᱤᱧ ᱚᱲᱟᱜ ᱥᱮᱱᱤᱧ ᱪᱟᱞᱟᱣ ᱞᱮᱱᱜᱮ, ᱠᱚᱲᱟ ᱠᱚᱢᱟ ᱵᱟᱠᱚ ᱦᱮᱡ ᱞᱮᱱᱟ ᱟᱫᱚ᱾ ᱮ ᱫᱤ, ᱪᱮᱫ? ᱫᱟᱠᱟ ᱩᱛᱩ ᱠᱚᱢᱟᱧ ᱤᱥᱤᱱ ᱦᱩᱭ ᱠᱮᱜᱼᱟ, ᱟᱨ ᱛᱮᱧᱟᱝ ᱫᱚ ᱫᱟᱠᱟ ᱵᱚᱱ ᱡᱚᱢ ᱠᱮᱭᱟ ᱦᱩᱱᱟᱹᱝ᱾ ᱫᱟᱠᱟ ᱩᱛᱩ ᱠᱚᱢ ᱤᱥᱤᱱ ᱦᱩᱭ ᱠᱮᱜᱼᱟ? ᱦᱳᱭ᱾ ᱟᱢ ᱛᱮᱧᱟᱝ ᱢᱟ ᱵᱟᱹᱫᱽ ᱥᱮᱱᱮ ᱥᱮᱱ ᱟᱠᱟᱱᱟ, ᱟᱫᱚ ᱵᱟᱹᱫᱽ ᱥᱮᱱ ᱠᱷᱚᱱᱮ ᱦᱮᱡ ᱞᱮᱱ ᱜᱮ ᱡᱚᱛᱚ ᱦᱚᱲ ᱵᱚ ᱡᱚᱢᱟ᱾ ᱦᱳᱭ᱾ ᱟᱨ ᱪᱮᱫ ᱤᱧ ᱢᱮᱱᱮᱫ ᱛᱟᱦᱮᱸᱫ ᱢᱟᱥᱮ? ᱪᱮᱫ? ᱱᱚᱜᱼᱚᱭ ᱥᱤᱛᱩᱝ ᱠᱚᱢᱟ ᱵᱮᱥ ᱜᱮ ᱥᱤᱛᱩᱝ ᱵᱟᱲᱟᱭᱮᱜᱼᱟᱭ᱾ ᱦᱚᱸ᱾ ᱟᱫᱚᱧ ᱞᱟᱹᱭᱮᱜᱼᱟ, ᱦᱩᱲᱩ ᱛᱟᱹᱱᱤᱡ ᱛᱮᱦᱮᱧᱮᱢ ᱦᱮᱲᱦᱮᱫ ᱠᱮᱭᱟ᱾ ᱳ, ᱦᱩᱲᱩ ᱦᱮᱲᱦᱮᱫ ᱵᱟ? ᱦᱳᱭ᱾ ᱦᱳᱭ, ᱛᱚᱵᱮ ᱴᱷᱤᱠ ᱜᱮᱭᱟ, ᱱᱤᱛᱚᱜ ᱜᱤᱧ ᱦᱮᱲᱦᱮᱫᱮᱜᱼᱟ, ᱫᱮᱱᱮ ᱠᱷᱟᱱ ᱛᱮᱧᱟᱝ ᱦᱮᱡ ᱵᱟᱲᱟ ᱛᱮ ᱚᱱᱟ ᱦᱮᱲᱦᱮᱫ ᱦᱩᱭᱩᱜᱼᱟ᱾ ᱦᱳᱭ᱾ ᱮ ᱦᱤᱞᱤ, ᱭᱟ, ᱪᱮᱫ? ᱫᱩᱲᱩᱵ ᱟᱠᱟᱱᱟ ᱵᱟ? ᱦᱳᱭ, ᱫᱩᱲᱩᱵ ᱟᱠᱟᱱᱟᱹᱧ᱾ ᱭᱟ, ᱩᱱᱫᱤᱱ ᱢᱟ ᱟᱞᱮ ᱚᱲᱟᱜ ᱥᱮᱱ ᱦᱚᱸ ᱦᱮᱡ ᱦᱚᱸ ᱵᱟᱢ ᱦᱮᱡ ᱵᱟᱲᱟ ᱞᱮᱱ ᱫᱚᱭᱟ᱾ ᱤᱧ ᱢᱟ ᱥᱚᱠᱛᱚᱧ ᱨᱩᱣᱟᱹᱜ ᱠᱟᱱ ᱛᱟᱦᱮᱸ ᱫᱚ᱾ ᱢᱤᱫ ᱫᱤᱱ ᱠᱟᱛᱮ ᱩᱭᱩᱝ ᱦᱚᱸ ᱵᱟᱢ ᱦᱮᱡ ᱞᱮᱱᱟ᱾ ᱩᱭᱩᱝ ᱦᱚᱸ ᱵᱟᱹᱧ ᱦᱮᱡ ᱞᱮᱱᱟ᱾ ᱮ ᱦᱤᱞᱤ, ᱭᱟ, ᱳᱭ, ᱟᱫᱚ ᱵᱟᱹᱧ ᱵᱟᱰᱟᱭ ᱛᱟᱦᱮᱸ ᱫᱚ, ᱚᱱᱟ ᱠᱷᱟᱹᱛᱤᱨ ᱵᱟᱹᱧ ᱦᱮᱡ ᱞᱮᱱᱟ᱾ ᱟᱫᱚ ᱚᱱᱮ ᱪᱟᱞᱟᱣ ᱚᱱᱟ ᱨᱚᱵᱤᱵᱟᱨ ᱦᱤᱞᱳᱜ ᱜᱤᱧ ᱵᱟᱰᱟᱭ ᱠᱮᱜᱼᱟ, ᱚᱱᱟᱛᱤᱧ ᱦᱮᱡ ᱟᱠᱟᱱᱟ᱾ ᱟᱨ ᱟᱢᱮᱢ ᱞᱟᱹᱭᱟᱹᱧ ᱠᱟᱱᱟ ᱡᱮ ᱡᱮᱢᱛᱤ ᱵᱟᱹᱧ ᱦᱮᱡ ᱵᱟᱲᱟᱜ ᱠᱟᱱᱟ᱾ ᱭᱟ, ᱵᱟᱹᱧ ᱵᱟᱰᱟᱭ ᱛᱟᱦᱮᱸᱫ ᱪᱮᱫ ᱢᱟᱲᱟᱝ ᱫᱚ ᱵᱟᱹᱧ ᱦᱤᱡᱩᱜ ᱠᱟᱱ ᱛᱟᱦᱮᱸᱫ ᱥᱮ᱾ ᱦᱳᱭ, ᱵᱟᱰᱟᱭ ᱜᱤᱭᱟᱹᱧ ᱪᱮᱫᱟᱜ ᱮᱢ ᱦᱮᱡ ᱟᱠᱟᱱᱟ᱾ ᱪᱮᱫᱟᱜ ᱤᱧ ᱦᱮᱡ ᱟᱠᱟᱱᱟ? ᱮ ᱥᱟᱸᱜᱟᱛ, ᱛᱤᱥ ᱨᱮᱢ ᱦᱮᱡ ᱟᱠᱟᱱᱟ? ᱟᱫᱚ ᱵᱟᱰᱟᱭ ᱦᱚᱸ ᱵᱟᱢ ᱵᱟᱰᱟᱭ ᱦᱚᱪᱚᱧ ᱠᱟᱱ ᱫᱚᱢ ᱦᱤᱡᱩᱜ ᱠᱟᱱᱟ, ᱵᱟᱠᱷᱟᱱ ᱦᱟᱸᱰᱮ ᱵᱚᱥ ᱥᱴᱮᱱᱰ ᱠᱷᱚᱱ ᱛᱟᱹᱱᱤᱡ ᱤᱧ ᱞᱟᱫᱮ ᱟᱹᱜᱩ ᱠᱮᱢᱟ᱾ ᱠᱚᱢ ᱜᱮ ᱟᱹᱜᱩᱢ ᱥᱮᱱ ᱜᱚᱫ ᱠᱚᱣᱟ, ᱡᱟᱦᱟᱸ ᱢᱟᱛᱚ ᱟᱞᱮ ᱚᱲᱟᱜ ᱥᱮᱱ ᱦᱮᱡ ᱦᱚᱸ ᱵᱟᱢ ᱦᱮᱡ ᱵᱟᱲᱟᱜᱼᱟ᱾ ᱤᱧ ᱵᱚᱠᱚᱧ ᱠᱩᱲᱤ ᱦᱮᱡ ᱮᱢ ᱵᱟᱰᱟᱭ ᱜᱚᱫ ᱟᱠᱟᱫ ᱠᱷᱟᱱᱮ ᱦᱮᱡ ᱜᱚᱫ ᱟᱠᱟᱱᱟ᱾ ᱦᱮᱡ ᱜᱚᱫ ᱟᱠᱟᱱᱟᱹᱧ᱾ ᱮ ᱦᱤᱞᱤ, ᱭᱟ, ᱚᱱᱟ ᱠᱟᱛᱷᱟ ᱫᱚ ᱵᱟᱝᱟ, ᱦᱟᱹᱱᱤ ᱥᱟᱸᱜᱟᱛ ᱠᱩᱲᱤ ᱠᱷᱟᱹᱛᱤᱨ ᱛᱮᱫᱚ ᱵᱟᱹᱧ ᱦᱮᱡ ᱟᱠᱟᱱᱟ᱾ ᱵᱟᱰᱟᱭ ᱠᱤᱧ ᱡᱮ ᱟᱢᱮᱢ ᱨᱩᱣᱟᱹᱜ ᱠᱟᱱᱟ, ᱚᱱᱟᱛᱮ ᱟᱢ ᱧᱮᱧᱮᱞᱤᱧ ᱦᱮᱡ ᱟᱠᱟᱱᱟ, ᱟᱢ ᱮᱴᱟᱜᱟᱜ ᱮᱢ ᱫᱩᱥᱤᱧ ᱠᱟᱱᱟ᱾ ᱧᱮᱞ ᱦᱚᱸ ᱵᱟᱹᱧ ᱧᱮᱞ ᱢᱮᱭᱟ, ᱨᱩᱣᱟᱹᱲ ᱪᱟᱞᱟᱜ ᱤᱧ ᱦᱟᱸᱜ᱾ ᱚᱱᱟ ᱮᱲᱮ ᱠᱟᱛᱷᱟ ᱠᱚᱫᱚ ᱟᱞᱚᱢ ᱞᱟᱹᱭ ᱵᱟᱲᱟᱭᱟ᱾ ᱟᱨᱦᱚᱸ ᱮᱲᱮ ᱠᱮᱫᱮᱭᱟ ᱱᱚᱣᱟ ᱦᱚᱸ᱾ ᱮ ᱦᱤᱞᱤ, ᱭᱟ, ᱥᱟᱹᱨᱤ ᱠᱟᱛᱷᱟ ᱜᱮ ᱞᱟᱹᱭ᱾ ᱮ ᱦᱤᱞᱤ, ᱟᱢ ᱞᱟᱹᱭ ᱢᱮᱥᱮ, ᱵᱮᱥ ᱧᱚᱜ ᱮᱢ ᱵᱩᱡᱷᱟᱹᱣᱮᱫᱼᱟ ᱥᱮ ᱵᱟᱝᱟ? ᱦᱮᱸ ᱥᱟᱸᱜᱟᱛ, ᱭᱟ, ᱟᱫᱚ ᱱᱚᱰᱮᱢ ᱦᱮᱡ ᱟᱠᱟᱱᱟ, ᱭᱟ, ᱵᱟᱠᱷᱟᱱ ᱟᱢ ᱫᱟᱹᱭ ᱫᱚ ᱡᱟᱦᱟᱱᱟᱜ ᱠᱚ, ᱢᱟᱱᱮ, ᱪᱮᱫ ᱤᱧ ᱞᱟᱹᱭᱟᱢᱟ, ᱴᱷᱤᱠ ᱴᱟᱭᱤᱢ ᱨᱮ ᱫᱟᱠᱟ ᱠᱚ ᱮᱢ ᱵᱟᱲᱟᱭ ᱢᱮ᱾ ᱮ ᱥᱟᱸᱜᱟᱛ, ᱭᱟ, ᱪᱮᱫ ᱦᱚᱸ ᱵᱟᱢ ᱞᱟᱹᱭ ᱫᱚ᱾ ᱭᱟ, ᱦᱮᱸ᱾ ᱵᱟᱭ ᱨᱚᱲᱟ, ᱵᱩᱡᱷᱟᱹᱣ ᱠᱮᱜᱼᱟᱢ? ᱵᱟᱭ ᱨᱚᱲᱟ, ᱠᱩᱸᱫᱤ ᱜᱮᱭᱟ᱾ ᱵᱟᱭ ᱨᱚᱲᱟ, ᱟᱢ ᱥᱟᱞᱟᱜ ᱫᱚ, ᱵᱩᱡᱷᱟᱹᱣ ᱠᱮᱜᱼᱟᱢ? ᱤᱧ ᱥᱟᱞᱟᱜ ᱫᱚ ᱵᱟᱭ ᱨᱚᱲᱟ᱾ ᱩᱱᱤ ᱫᱚ ᱵᱟᱭ ᱴᱷᱤᱠᱟᱹ ᱠᱟᱜ ᱢᱮ ᱫᱚ ᱟᱢ ᱫᱚ᱾ ᱚᱠᱟᱨᱮ ᱨᱚᱲᱟᱭ? ᱢᱟᱲᱟᱝ ᱨᱮ ᱴᱷᱤᱠᱟᱹ ᱠᱟᱢ ᱠᱷᱟᱱᱮ ᱨᱚᱲ ᱠᱮᱭᱟ᱾ ᱚ, ᱵᱟᱭ ᱴᱷᱤᱠᱟᱹ ᱠᱟᱹᱫᱤᱧ ᱫᱚ ᱵᱟ᱾ ᱟᱫᱚ? ᱭᱟ, ᱦᱳᱭ, ᱟᱫᱚ ᱱᱤᱛᱚᱜ ᱞᱟᱹᱭᱟᱭ ᱢᱮ ᱥᱟᱸᱜᱟᱛ ᱠᱚᱲᱟ ᱠᱟᱹᱱᱟᱹᱧ ᱢᱮᱱᱛᱮ᱾ ᱚᱠᱚᱭ ᱦᱚᱸ ᱵᱟᱢ ᱞᱟᱹᱭᱟ ᱠᱟᱱ ᱫᱚ᱾ ᱦᱳᱭ, ᱤᱧ ᱜᱤᱧ ᱞᱟᱹᱭᱟ ᱠᱟᱱᱟ᱾ ᱮ ᱥᱟᱸᱜᱟᱛ, ᱭᱟ, ᱤᱧ ᱫᱚᱧ ᱥᱟᱸᱜᱟᱛ ᱠᱟᱱᱟ᱾ ᱮ ᱥᱟᱸᱜᱟᱛ, ᱭᱟ, ᱡᱟᱦᱟᱱᱟᱜ ᱜᱮ ᱞᱟᱹᱭ ᱢᱮ, ᱦᱟᱱᱮ ᱠᱟᱹᱴᱩᱵ ᱮ ᱦᱤᱥᱟᱹᱵ ᱠᱮᱫ ᱛᱮ᱾ ᱮ ᱥᱟᱸᱜᱟᱛ, ᱭᱟ, ᱢᱤᱫᱴᱮᱱ ᱛᱤ ᱨᱮᱫᱚ ᱢᱚᱬᱮ ᱜᱚᱴᱟᱝ ᱜᱮ ᱠᱟᱹᱴᱩᱵ ᱫᱚ ᱛᱟᱦᱮᱸ ᱠᱟᱱᱟ, ᱵᱟᱝ 10ᱴᱤ ᱠᱟᱱᱟ ᱱᱟᱜ᱾ ᱮ ᱥᱟᱸᱜᱟᱛ, ᱭᱟ, ᱡᱟᱦᱟᱱᱟᱜ ᱜᱮ ᱞᱟᱹᱭ ᱢᱮ᱾ ᱮ ᱦᱤᱞᱤ, ᱭᱟ, ᱞᱟᱹᱭᱟᱭ ᱢᱮᱥᱮ, ᱡᱟᱦᱟᱱᱟᱜ ᱜᱮ ᱞᱟᱹᱭ ᱢᱮ᱾ ᱭᱟ, ᱴᱩᱱᱟᱹ, ᱦᱮᱡ ᱟᱠᱟᱱᱟᱢ ᱵᱟ? ᱦᱮᱡ ᱮᱱᱟᱢ ᱵᱟ? ᱦᱳᱭ, ᱭᱟ, ᱵᱟᱹᱫᱽ ᱥᱮᱱᱤᱧ ᱪᱟᱞᱟᱣ ᱞᱮᱱ ᱛᱟᱦᱮᱸᱫ᱾ ᱵᱟᱹᱫᱽ ᱥᱮᱱᱮᱢ ᱪᱟᱞᱟᱣ ᱞᱮᱱᱟ? ᱦᱳᱭ᱾ ᱭᱟ, ᱮ ᱥᱩᱢᱤ, ᱭᱟ, ᱫᱟᱠᱟ ᱩᱛᱩ ᱠᱚᱫᱚᱢ ᱤᱥᱤᱱ ᱠᱮᱜᱼᱟ ᱥᱮ ᱵᱟᱝ? ᱛᱮᱧᱟᱝ ᱦᱚᱸ ᱤᱥᱤᱱ ᱟᱠᱟᱫᱟᱹᱧ᱾ ᱤᱥᱤᱱ ᱟᱠᱟᱫ ᱵᱟᱝ? ᱦᱚᱸ, ᱟᱢ ᱜᱮᱞᱤᱧ ᱛᱟᱺᱜᱤ ᱠᱟᱜ ᱢᱮ ᱛᱟᱦᱮᱸᱫ, ᱤᱧ ᱞᱟᱹᱭ ᱫᱟᱞᱤᱧ᱾ ᱚ ᱦᱚᱸ, ᱟᱪᱪᱷᱟ, ᱴᱷᱤᱠ ᱜᱮᱭᱟ᱾ ᱮ ᱴᱩᱱᱟᱹ, ᱡᱚᱢ ᱟᱠᱟᱫ ᱥᱮ ᱵᱟᱝ? ᱟᱨ ᱵᱟᱝᱠᱷᱟᱱ ᱫᱚ ᱱᱟᱹᱭ ᱥᱟᱸᱜᱟᱛ ᱠᱩᱲᱤ ᱩᱛᱩ ᱟᱠᱟᱫ ᱟᱭ ᱪᱮᱫ ᱞᱮᱠᱟᱱᱟᱜ ᱠᱚ, ᱡᱚᱢ ᱛᱚᱨᱟᱭ ᱛᱟᱞᱮ ᱢᱮ᱾ ᱡᱚᱢ ᱛᱚᱨᱟᱧ ᱵᱟ? ᱦᱳᱭ᱾ ᱮ ᱫᱟ, ᱵᱟᱝ ᱜᱮ, ᱡᱚᱢ ᱟᱛᱮ ᱜᱤᱧ ᱦᱮᱡ ᱟᱠᱟᱱᱟ᱾ ᱚ ᱦᱚᱸ, ᱡᱚᱢ ᱟᱛᱮᱢ ᱦᱮᱡ ᱟᱠᱟᱱᱟ ᱵᱟᱝ? ᱦᱳᱭ᱾ ᱦᱳᱭ, ᱴᱷᱤᱠ ᱜᱮᱭᱟ᱾ ᱮ ᱜᱚ, ᱟᱢ ᱦᱚᱸ ᱡᱚᱢᱟᱢ? ᱮ ᱥᱩᱢᱤ, ᱱᱤᱛᱚᱜ ᱞᱩᱭ ᱛᱟᱵᱚᱱ ᱢᱮ, ᱤᱧ ᱫᱚ ᱟᱹᱰᱤ ᱡᱳᱨ ᱨᱮᱸᱜᱮᱡ ᱟᱹᱜᱩ ᱟᱠᱟᱫᱤᱧᱟ᱾ ᱦᱳᱭ, ᱛᱮᱧᱟᱝ᱾ ᱮ ᱵᱟ, ᱥᱮᱴᱮᱨ ᱮᱱᱟᱢ ᱵᱟ? ᱦᱳᱭ, ᱦᱳᱭ᱾ ᱦᱤᱡᱩᱜ ᱠᱟᱱᱟ ᱠᱚ᱾ ᱫᱮᱞᱟ᱾ ᱦᱳᱭ᱾ ᱵᱮᱥ ᱛᱮᱜᱮᱢ ᱥᱮᱴᱮᱨ ᱮᱱᱟ ᱛᱚ? ᱦᱳᱭ ᱢᱟᱹᱭ, ᱵᱮᱥ ᱛᱮᱜᱮᱧ ᱥᱮᱴᱮᱨ ᱟᱠᱟᱱᱟ᱾ ᱮ ᱢᱟᱹᱭ, ᱪᱮᱫ ᱞᱮᱠᱟᱢ ᱵᱩᱡᱷᱟᱹᱣᱮᱫᱼᱟ ᱱᱤᱛᱚᱜ? ᱮ ᱵᱟ, ᱢᱤᱫ ᱦᱟᱴ ᱜᱟᱱ ᱦᱩᱭᱱᱟ, ᱵᱮᱥ ᱟᱠᱟᱱᱟᱹᱧ᱾ ᱢᱤᱫ ᱦᱟᱴ ᱜᱟᱱ ᱦᱩᱭ ᱠᱟᱱᱟ, ᱵᱮᱥ ᱟᱠᱟᱱᱟᱢ ᱵᱟ? ᱦᱳᱭ᱾ ᱦᱮᱸ ᱢᱟᱹᱭ, ᱟᱫᱚ ᱱᱚᱜᱼᱚᱭ ᱱᱩᱱ ᱫᱤᱱ ᱦᱩᱭᱮᱱᱟ ᱫᱟᱹᱭ ᱵᱮᱥ ᱠᱟᱛᱮ ᱢᱮᱱᱟᱭᱟ, ᱟᱢ ᱫᱚ ᱪᱮᱫᱟᱜ ᱟᱫᱚ ᱚᱲᱟᱜ ᱫᱚ ᱵᱟᱢ ᱩᱭᱦᱟᱹᱨ ᱵᱟᱲᱟᱭᱟ? ᱮ ᱵᱟ, ᱟᱫᱚ ᱚᱲᱟᱜ ᱨᱮᱢᱟ ᱠᱟᱹᱢᱤ ᱠᱚᱦᱚᱸ ᱵᱟᱹᱪᱩᱜ ᱟᱹᱱᱤᱡ, ᱟᱫᱚ ᱱᱚᱰᱮ ᱫᱟᱹᱭ ᱛᱟᱹᱠᱤᱱ ᱥᱟᱞᱟᱜ ᱢᱮᱱᱟᱧᱟ᱾ ᱦᱮᱸ ᱢᱟᱹᱭ, ᱚᱲᱟᱜ ᱨᱮᱜᱮ ᱥᱮ ᱠᱟᱹᱢᱤ ᱵᱟᱹᱱᱩᱜᱼᱟ, ᱟᱫᱚ ᱠᱚᱞᱮᱡᱽ ᱠᱚᱫᱚ ᱵᱟᱢ ᱩᱭᱦᱟᱹᱨ ᱵᱟᱲᱟᱭᱟ? ᱮ ᱵᱟ, ᱠᱚᱞᱮᱡᱽ ᱫᱚ ᱱᱤᱛᱚᱜ ᱫᱚ ᱯᱚᱨᱤᱠᱠᱷᱟ ᱫᱚ ᱵᱟᱹᱱᱩᱜ ᱟᱠᱟᱫ ᱛᱟᱞᱮ ᱫᱚ᱾ ᱮ ᱵᱟ, ᱛᱤᱨᱮ ᱟᱹᱵᱤᱱ ᱫᱚ? ᱡᱟᱶᱟᱭ, ᱱᱚᱜᱼᱚᱭ ᱱᱤᱛ ᱱᱤᱛ ᱧᱚᱜ ᱜᱮᱞᱤᱧ ᱥᱮᱴᱮᱨ ᱟᱠᱟᱱᱟ᱾ ᱟᱪᱪᱷᱟ, ᱫᱮ᱾ ᱱᱤᱛ ᱱᱤᱛ ᱧᱚᱜ ᱜᱮᱞᱤᱧ ᱥᱮᱴᱮᱨ ᱟᱠᱟᱱᱟ ᱵᱟᱝ? ᱦᱳᱭ᱾ ᱮ ᱡᱟᱶᱟᱭ᱾ ᱦᱚᱸ ᱵᱟ᱾ ᱟᱫᱚ ᱱᱚᱜᱼᱚᱭ ᱦᱚᱯᱚᱱ ᱮᱨᱟᱧ ᱢᱟ, ᱢᱟᱨᱟᱝᱤᱡ ᱢᱟ ᱵᱩᱜᱤᱭᱮᱱᱟ, ᱡᱮᱢᱚᱱ ᱞᱤᱧ ᱧᱮᱞ ᱠᱟᱱᱟ᱾ ᱦᱚᱸ᱾ ᱟᱫᱚ ᱱᱩᱭ ᱦᱩᱰᱤᱧ ᱦᱩᱱᱟᱹᱝ ᱵᱤᱱ ᱤᱫᱤ ᱦᱚᱴᱚ ᱠᱟᱭᱟ, ᱟᱫᱚ ᱱᱚᱜᱼᱚᱭ ᱞᱮᱴ ᱠᱮᱫ ᱛᱮᱜᱮ ᱟᱹᱞᱤᱧ ᱛᱮᱞᱤᱧ ᱦᱮᱡ ᱮᱱᱟ᱾ ᱚᱦᱚ, ᱮ ᱵᱟ, ᱟᱫᱚ ᱦᱩᱰᱤᱧ ᱦᱚᱯᱚᱱ ᱮᱨᱟᱢ ᱦᱚᱸ ᱱᱚᱜᱼᱚᱭ ᱱᱩᱱᱟᱹᱜ ᱫᱤᱱᱮ ᱛᱟᱦᱮᱸᱭᱮᱱᱟ, ᱟᱫᱚᱞᱤᱧ ᱢᱮᱱᱮᱫ ᱛᱟᱦᱮᱸᱫ ᱢᱤᱫᱴᱮᱱ ᱜᱟᱱ ᱱᱟᱣᱟ ᱫᱚᱛᱚ ᱞᱤᱧ ᱠᱤᱨᱤᱧ ᱟᱭ ᱠᱚᱜᱼᱟ, ᱚᱱᱟ ᱠᱷᱟᱹᱛᱤᱨ ᱞᱤᱧ ᱫᱚᱦᱚ ᱠᱟᱫᱮᱭᱟ᱾ ᱢᱮᱱᱛᱮ ᱠᱟᱹᱱᱟᱹᱧ, ᱴᱷᱤᱠ ᱜᱮᱭᱟ, ᱦᱟᱴ ᱦᱟᱴ ᱨᱮᱱᱟᱜ ᱚᱸᱰᱮ ᱫᱚᱛᱚ ᱞᱤᱧ ᱠᱤᱨᱤᱧ ᱟᱢᱟ ᱟᱨ ᱞᱤᱧ ᱤᱫᱤ ᱛᱚᱨᱟ ᱦᱚᱴᱚ ᱠᱟᱢᱟ᱾ ᱚ, ᱚᱱᱠᱟ ᱠᱟᱛᱷᱟ ᱛᱚᱵᱮ᱾ ᱦᱳᱭ ᱵᱟ᱾ ᱮ ᱜᱚ᱾ ᱪᱮᱫ? ᱭᱟ, ᱵᱟᱵᱟ ᱫᱚ ᱛᱤᱨᱮ ᱦᱮᱡ ᱟᱠᱟᱱᱟᱭ, ᱪᱮᱫ ᱠᱚ ᱵᱮᱵᱚᱥᱛᱷᱟᱭ ᱢᱮ᱾ ᱦᱳᱭ᱾ ᱮ ᱵᱟ, ᱟᱹᱨᱩᱵᱚᱜ ᱵᱤᱱ, ᱱᱚᱣᱟ ᱚᱲᱟᱜ ᱥᱮᱱ ᱦᱤᱡᱩᱜ ᱵᱤᱱ᱾ ᱟᱪᱪᱷᱟ, ᱫᱮᱞᱟ, ᱟᱢ ᱦᱚᱸ ᱪᱮᱫ ᱚᱸᱰᱮᱢ ᱛᱤᱸᱜᱩᱭᱟ?